ᱵᱟᱰᱟᱭᱚᱜ ᱠᱟᱱᱟ ᱵᱟᱝᱢᱟ ᱟᱵᱚᱨᱮᱱ ᱥᱮᱫᱟᱭ ᱦᱟᱯᱲᱟᱢ ᱠᱚ 10 ᱥᱮᱨᱢᱟ, 12 ᱥᱮᱨᱢᱟ ᱠᱚ ᱟᱪᱟᱨ ᱞᱮᱫ, ᱵᱤᱪᱟᱹᱨ ᱞᱮᱫ ᱠᱚ, ᱜᱟᱞᱚᱪ ᱞᱮᱫ, ᱜᱚᱴᱟ ᱞᱮᱫ ᱠᱚ ᱟᱵᱚᱣᱟᱜ ᱥᱟᱶᱛᱟ ᱟᱹᱨᱤ ᱛᱚᱞ ᱞᱟᱹᱜᱤᱫ᱾ ᱟᱫᱚ ᱛᱤᱱᱟᱹᱜ ᱥᱮᱫᱟᱭ ᱨᱮᱪᱚ, ᱚᱱᱟ ᱫᱚ ᱚᱦᱚ ᱵᱚᱱ ᱞᱟᱹᱭ ᱠᱮᱭᱟ᱾ ᱚᱱᱠᱟᱜᱮ ᱚᱠᱟ ᱜᱟᱱᱚᱜ ᱵᱟᱝ ᱜᱟᱱᱚᱜ, ᱚᱱᱟ ᱠᱚᱦᱚᱸ ᱠᱚ ᱴᱷᱟᱹᱣᱠᱟᱹ ᱦᱚᱴᱚ ᱟᱠᱟᱫᱟ᱾ ᱚᱱᱟ ᱛᱮᱜᱮ ᱛᱮᱦᱮᱧ ᱫᱷᱟᱹᱨᱤᱡ ᱟᱵᱚ ᱠᱷᱮᱨᱣᱟᱞ ᱦᱚᱯᱚᱱ ᱠᱚᱫᱚ ᱵᱚ ᱛᱟᱲᱟᱢ ᱟᱹᱜᱩᱭᱮᱫᱼᱟ᱾ ᱡᱚᱦᱟᱨ ᱜᱮ, ᱥᱟᱱᱛᱟᱲ ᱡᱟᱹᱛᱤ ᱣᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚ ᱵᱟᱰᱟᱭ ᱡᱚᱝᱟ ᱚᱠᱟ ᱚᱠᱟ ᱯᱟᱹᱨᱤᱥ ᱢᱩᱫᱽᱨᱮ ᱵᱟᱯᱞᱟ ᱥᱟᱹᱜᱟᱹᱭ ᱫᱚ ᱵᱟᱝᱟ ᱛᱟᱵᱚᱱᱟ᱾ ᱚᱱᱠᱟᱱᱟᱜ ᱜᱮ ᱢᱤᱫᱴᱟᱝ ᱢᱟᱱᱰᱤ ᱟᱨ ᱠᱤᱥᱠᱩ ᱯᱟᱹᱨᱤᱥ ᱦᱚᱲᱟᱜ ᱠᱟᱛᱷᱟ᱾ ᱯᱟᱹᱦᱤᱞ ᱩᱛᱟᱹᱨ ᱨᱮᱫᱚ ᱵᱟᱝᱢᱟ ᱢᱟᱱᱰᱤ ᱠᱤᱥᱠᱩ ᱦᱚᱲ ᱠᱚ ᱯᱮᱲᱟ ᱞᱮᱱᱟ᱾ ᱚᱱᱟᱛᱮ ᱠᱤᱥᱠᱩ ᱦᱚᱲᱟᱜ ᱱᱟᱹᱭᱦᱟᱨ ᱫᱚ ᱢᱟᱱᱰᱤ ᱚᱲᱟᱜ ᱨᱮ ᱦᱩᱭ ᱞᱮᱱᱟ᱾ ᱛᱤᱱᱟᱹᱜ ᱫᱤᱱ ᱛᱟᱭᱱᱚᱢ ᱪᱚ ᱵᱟᱝᱠᱤᱱ ᱜᱟᱯᱟᱱ ᱞᱮᱱᱛᱮ ᱢᱟᱱᱰᱤ ᱠᱚᱭᱤᱡ ᱦᱚᱯᱚᱱ ᱮᱨᱟ ᱫᱚ ᱟᱭᱳ ᱵᱟᱵᱟ ᱚᱲᱟᱜ ᱨᱮ ᱦᱮᱡ ᱠᱟᱛᱮᱫ ᱮ ᱛᱟᱦᱮᱸ ᱧᱚᱜ ᱞᱮᱱᱟ᱾ ᱚᱱᱟᱛᱮ ᱠᱤᱪᱷᱩ ᱫᱤᱱ ᱛᱟᱭᱱᱚᱢ ᱠᱤᱥᱠᱩ ᱦᱚᱲ ᱫᱚ ᱡᱩᱨᱤ ᱛᱟᱭ ᱚᱲᱟᱜ ᱨᱩᱣᱟᱹᱲ ᱤᱫᱤᱭᱮ ᱦᱮᱡ ᱞᱮᱱᱟ᱾ ᱵᱟᱨᱥᱤᱧ ᱯᱮ ᱢᱟᱦᱟᱭ ᱛᱟᱦᱮᱸᱭᱮᱱ ᱛᱟᱭᱱᱚᱢ ᱢᱟᱱᱰᱤ ᱦᱚᱲ ᱠᱚᱠᱚ ᱢᱮᱛᱟ ᱫᱮᱭᱟ, "ᱟᱹᱰᱤ ᱫᱤᱱᱮᱢ ᱦᱩᱭᱮᱱᱟ, ᱟᱢ ᱫᱚ ᱚᱲᱟᱜ ᱛᱮ ᱨᱩᱣᱟᱹᱲ ᱡᱚᱝ ᱢᱮ, ᱟᱨ ᱱᱩᱭ ᱫᱚ ᱵᱟᱝ ᱮ ᱪᱟᱞᱟᱜᱼᱟ᱾" ᱡᱟᱶᱟᱭ ᱦᱚᱲ ᱦᱩᱭᱟᱹᱛᱮ ᱱᱚᱝᱠᱟ ᱠᱟᱛᱷᱟ ᱠᱚ ᱢᱮᱛᱟ ᱫᱮ ᱠᱷᱟᱱ ᱢᱚᱱᱮᱨᱮ ᱟᱹᱰᱤ ᱟᱹᱲᱤᱥ ᱵᱮᱡᱟᱨ ᱮ ᱟᱴᱠᱟᱨ ᱠᱮᱫᱟ᱾ ᱢᱟᱱᱰᱤ ᱦᱚᱲ ᱠᱚᱫᱚ ᱟᱹᱰᱤ ᱠᱤᱥᱟᱹᱬ ᱦᱚᱲ ᱠᱚ ᱛᱟᱦᱮᱸ ᱠᱟᱱᱟ᱾ ᱦᱳᱲᱳ ᱪᱟᱣᱞᱮ ᱛᱮ ᱟᱱᱮᱡ ᱫᱷᱟᱱᱮᱡ, ᱵᱟᱺᱫᱤ ᱵᱟᱺᱫᱤ ᱦᱳᱲᱳ ᱪᱟᱣᱞᱮ ᱵᱚᱪᱷᱚᱨ ᱟᱹᱪᱩᱨᱚᱜ ᱨᱮᱦᱚᱸ ᱛᱟᱦᱮᱱ ᱛᱟᱠᱚ ᱜᱮᱭᱟ᱾ ᱵᱤᱜᱷᱟᱹ ᱵᱤᱜᱷᱟᱹ ᱦᱟᱥᱟ ᱛᱟᱠᱚ, ᱚᱱᱟᱛᱮ ᱩᱱᱠᱩ ᱫᱚ ᱪᱟᱥ ᱠᱟᱹᱢᱤ ᱨᱮᱜᱮ ᱡᱟᱹᱥᱛᱤ ᱡᱚᱦᱚᱲ ᱠᱚ ᱛᱟᱦᱮᱱ ᱠᱟᱱ ᱛᱟᱦᱮᱸᱫ᱾ ᱟᱨ ᱱᱚᱛᱮ ᱜᱚᱲᱟ ᱯᱮᱨᱮᱡ ᱜᱟᱹᱭ ᱰᱟᱹᱝᱨᱤ, ᱢᱤᱦᱩ ᱢᱮᱨᱚᱢ, ᱥᱟᱫᱚᱢ ᱮᱢᱟᱱ ᱠᱚᱦᱚᱸ ᱠᱚ ᱟᱹᱥᱩᱞ ᱞᱮᱫ ᱠᱚ ᱛᱟᱦᱮᱸᱫ᱾ ᱠᱤᱥᱠᱩ ᱠᱚᱭᱤᱡ ᱥᱟᱫᱚᱢ ᱫᱚ ᱵᱷᱟᱹᱜᱤ ᱵᱟᱭ ᱛᱟᱲᱟᱢᱟ, ᱴᱤᱯᱚ ᱴᱚᱯᱚ ᱜᱮᱭᱟᱭ᱾ ᱟᱨ ᱢᱟᱱᱰᱤ ᱠᱚᱭᱤᱡ ᱫᱚ ᱵᱷᱟᱹᱜᱤ ᱥᱟᱫᱚᱢᱮ ᱛᱟᱦᱮᱸ ᱠᱟᱱ ᱛᱟᱠᱚᱣᱟ᱾ ᱟᱨ ᱫᱤᱱ ᱞᱮᱠᱟᱜᱮ ᱤᱱᱟᱹ ᱦᱤᱞᱳᱜ ᱦᱚᱸ ᱢᱟᱱᱰᱤ ᱦᱚᱲ ᱠᱚᱫᱚ ᱥᱮᱛᱟᱜ ᱨᱮᱜᱮ ᱥᱤᱭᱳᱜ ᱠᱚ ᱪᱟᱞᱟᱣ ᱮᱱᱟ ᱟᱨ ᱛᱤᱨᱞᱟᱹ ᱠᱚᱦᱚᱸ ᱵᱟᱹᱥᱭᱟᱹᱢ ᱵᱟᱲᱟ ᱠᱟᱛᱮ ᱵᱟᱹᱫᱽ ᱛᱮᱠᱚ ᱪᱟᱞᱟᱣ ᱮᱱᱟ᱾ ᱟᱨ ᱩᱱᱤ ᱠᱤᱥᱠᱩ ᱯᱟᱹᱨᱤᱥ ᱡᱟᱶᱟᱭ ᱦᱚᱲ ᱫᱚ ᱚᱲᱟᱜ ᱨᱮᱠᱚ ᱵᱟᱹᱜᱤ ᱦᱚᱴᱚ ᱟᱫᱮᱭᱟ᱾ ᱠᱤᱥᱠᱩ ᱦᱚᱲ ᱦᱚᱸ ᱚᱱᱠᱟᱱ ᱚᱠᱛᱚ ᱜᱮᱭ ᱧᱟᱢ ᱠᱟᱱ ᱛᱟᱦᱮᱸᱫ᱾ ᱱᱚᱝᱠᱟᱱ ᱮᱠᱞᱟ ᱚᱠᱛᱚ ᱨᱮ ᱠᱤᱥᱠᱩ ᱦᱚᱲ ᱫᱚ ᱟᱭᱤᱡ ᱴᱤᱯᱚ-ᱴᱚᱯᱚ ᱥᱟᱫᱚᱢ ᱫᱚᱦᱚ ᱦᱚᱴᱚ ᱠᱟᱛᱮ ᱢᱟᱱᱰᱤ ᱠᱚᱭᱤᱡ ᱵᱷᱟᱹᱜᱤ ᱥᱟᱫᱚᱢ ᱨᱮ ᱫᱮᱡ ᱠᱟᱛᱮ ᱚᱲᱟᱜ ᱛᱮ ᱢᱚᱦᱰᱟᱭᱮᱱᱟ᱾ ᱱᱚᱣᱟ ᱠᱟᱛᱷᱟ ᱫᱚ ᱢᱟᱱᱰᱤ ᱦᱚᱲ ᱠᱚ ᱵᱟᱰᱟᱭ ᱛᱤᱭᱟᱹᱜ ᱠᱮᱫᱟ᱾ ᱤᱱᱟᱹ ᱛᱟᱭᱱᱚᱢ ᱜᱮ ᱠᱤᱥᱠᱩ ᱦᱚᱲ ᱯᱟᱱᱛᱮ ᱠᱚ ᱫᱷᱩᱨᱟᱹᱣ ᱮᱱᱟ᱾ ᱧᱮᱞ ᱛᱮᱦᱚᱸ ᱠᱚ ᱧᱮᱞ ᱧᱟᱢ ᱠᱮᱫᱮᱭᱟ ᱛᱟᱞᱟ ᱦᱚᱨ ᱨᱮ᱾ ᱠᱷᱟᱱ ᱜᱮ ᱢᱟᱱᱰᱤ ᱠᱤᱥᱟᱹᱬ ᱦᱚᱲ ᱦᱩᱰᱤᱧ ᱵᱚᱭᱦᱟ ᱫᱚ ᱩᱱᱤ ᱥᱟᱫᱚᱢ ᱛᱮᱫ ᱪᱟᱭᱞᱚᱢ ᱨᱮᱭ ᱚᱨ ᱟᱴᱚᱠ ᱠᱮᱫᱮᱭᱟ᱾ ᱤᱱᱟᱹᱜ ᱛᱮᱜᱮ ᱠᱤᱥᱠᱩ ᱦᱚᱲ ᱫᱚ ᱥᱟᱫᱚᱢ ᱵᱟᱹᱜᱤ ᱦᱚᱴᱚ ᱠᱟᱛᱮ ᱟᱹᱰᱤ ᱵᱟᱹᱲᱤᱡ ᱮ ᱫᱟᱹᱲ ᱠᱮᱫᱟ ᱟᱡᱟᱜ ᱚᱲᱟᱜ ᱛᱮ᱾ ᱟᱨ ᱟᱠᱚᱨᱮᱱ ᱥᱤᱯᱟᱹᱦᱤ ᱠᱚᱭ ᱢᱮᱛᱟᱫ ᱠᱚᱣᱟ, "ᱢᱟᱱᱰᱤ ᱠᱤᱥᱟᱹᱬ ᱠᱚ ᱥᱟᱫᱚᱢ ᱠᱚ ᱨᱮᱡ ᱟᱠᱟᱫᱤᱧᱟ, ᱪᱚᱞᱚ ᱵᱚᱱ ᱥᱟᱯᱲᱟᱜ ᱛᱟᱵᱚᱱ ᱯᱮ᱾" ᱚᱱᱠᱟ ᱵᱟᱰᱟᱭ ᱛᱚᱨᱟ ᱜᱮ ᱟᱠᱚᱨᱮᱱ ᱥᱤᱯᱟᱹᱦᱤ ᱦᱚᱲ ᱠᱚᱫᱚ ᱞᱚᱜᱚᱱ ᱫᱷᱟᱨᱟ ᱠᱚ ᱥᱟᱯᱲᱟᱣ ᱮᱱᱟ᱾ ᱤᱱᱟᱹᱜ ᱛᱮᱜᱮ ᱢᱟᱱᱰᱤ ᱦᱚᱲ ᱠᱚᱫᱚ ᱟᱠᱚᱭᱤᱡ ᱥᱟᱫᱚᱢ ᱤᱫᱤ ᱠᱟᱛᱮ ᱚᱲᱟᱜ ᱛᱮᱠᱚ ᱨᱩᱣᱟᱹᱲ ᱦᱮᱡ ᱮᱱᱟ᱾ ᱟᱨ ᱩᱱᱤ ᱠᱤᱥᱠᱩ ᱠᱚᱭᱤᱡ ᱥᱟᱫᱚᱢ ᱛᱚᱞ ᱨᱮᱭ ᱛᱟᱦᱮᱸ ᱠᱟᱱᱟ, ᱩᱱᱤ ᱫᱚ ᱨᱟᱹᱜᱤ ᱟᱹᱲᱤᱥ ᱛᱮ ᱟᱹᱰᱤ ᱫᱟᱞ ᱠᱚ ᱫᱟᱞ ᱠᱮᱫᱮᱭᱟ᱾ ᱫᱟᱞ ᱠᱮᱫᱮ ᱠᱷᱟᱱ ᱠᱚ ᱩᱱᱤ ᱥᱟᱫᱚᱢ ᱦᱚᱸ ᱦᱟᱹᱥᱩ ᱡᱟᱞᱟ ᱵᱟᱵᱮᱨ ᱛᱚᱯᱟᱜ ᱠᱟᱛᱮ ᱦᱚᱨ ᱦᱚᱨ ᱛᱮᱭ ᱫᱟᱹᱲ ᱠᱮᱜᱼᱟ᱾ ᱩᱱ ᱡᱚᱦᱚᱜ ᱩᱱᱤ ᱥᱟᱫᱚᱢ ᱫᱚ ᱵᱟᱵᱟ ᱤᱥᱥᱚᱨ ᱴᱷᱮᱱᱮ ᱱᱮᱦᱚᱨ ᱞᱮᱱᱟ ᱟᱨ ᱵᱟᱵᱟ ᱤᱥᱥᱚᱨᱟᱜ ᱫᱟᱭᱟᱛᱮ ᱠᱩᱲᱤᱫ ᱮ ᱵᱮᱱᱟᱣ ᱮᱱᱟ ᱟᱨ ᱟᱹᱰᱤ ᱪᱚᱴ ᱛᱮᱭ ᱩᱰᱟᱹᱣ ᱮᱱᱟ᱾ ᱩᱱ ᱚᱠᱛᱮ ᱢᱟᱱᱰᱤ ᱦᱚᱲ ᱠᱚᱫᱚ ᱟᱛᱳ ᱨᱮ ᱵᱟᱝ ᱠᱚ ᱛᱟᱦᱮᱸ ᱠᱟᱱᱟ᱾ ᱩᱱᱠᱩ ᱫᱚ ᱢᱤᱫᱴᱟᱝ ᱯᱩᱠᱷᱨᱤ ᱨᱮ ᱦᱟᱹᱠᱩ ᱠᱚ ᱟᱨᱮᱡᱮᱫ ᱠᱚ ᱛᱟᱦᱮᱸᱫ᱾ ᱮᱠᱟᱞ ᱢᱤᱫᱴᱟᱝ ᱦᱚᱸ ᱠᱚᱲᱟ ᱦᱚᱲ ᱵᱟᱝ ᱠᱚ ᱧᱮᱞ ᱧᱟᱢ ᱞᱮᱫ ᱠᱚᱛᱮ ᱠᱤᱥᱠᱩ ᱦᱚᱲ ᱠᱚᱫᱚ ᱢᱟᱱᱰᱤ ᱦᱚᱲ ᱯᱟᱸᱡᱟ ᱠᱚ ᱪᱷᱩᱴᱟᱹᱣ ᱮᱱᱟ᱾ ᱚᱱᱟ ᱚᱠᱛᱮ ᱨᱮ ᱦᱟᱹᱱᱤ ᱠᱤᱥᱠᱩ ᱠᱚᱭᱤᱡ ᱥᱟᱫᱚᱢᱮ ᱠᱩᱲᱤᱫ ᱟᱠᱟᱱ ᱫᱚ, ᱩᱱᱤ ᱜᱮ ᱚᱱᱟ ᱯᱩᱠᱷᱨᱤ ᱟᱲᱮ ᱫᱟᱨᱮ ᱨᱮ ᱟᱵ ᱠᱟᱛᱮ ᱥᱟᱫᱚᱢ ᱞᱮᱠᱟᱭ ᱨᱟᱜ ᱞᱮᱫ ᱛᱮ ᱠᱤᱥᱠᱩ ᱦᱚᱲ ᱠᱚᱫᱚ ᱥᱟᱫᱚᱢ ᱢᱚᱱᱮ ᱠᱟᱛᱮ ᱚᱱᱟ ᱯᱩᱠᱷᱨᱤ ᱥᱩᱨ ᱥᱮᱱ ᱠᱚ ᱪᱟᱞᱟᱣ ᱮᱱᱟ᱾ ᱚᱸᱰᱮ ᱥᱮᱴᱮᱨ ᱠᱟᱛᱮ ᱠᱚ ᱧᱮᱞ ᱠᱚᱣᱟ ᱢᱟᱱᱰᱤ ᱦᱚᱲ ᱠᱚᱫᱚ ᱚᱱᱟ ᱯᱩᱠᱷᱨᱤ ᱨᱮᱜᱮ ᱦᱟᱹᱠᱩ ᱠᱚ ᱥᱟᱥᱟᱵ ᱠᱟᱱᱟ᱾ ᱤᱠᱷᱟᱹᱱ ᱵᱟᱦᱮᱨ ᱠᱷᱚᱱ ᱢᱟ ᱵᱟᱝ ᱠᱚ ᱧᱮᱞ ᱧᱟᱢᱚᱜ ᱠᱟᱱ ᱛᱟᱦᱮᱸᱫ᱾ ᱟᱫᱚ ᱢᱟᱱᱰᱤ ᱦᱚᱲ ᱠᱚ ᱧᱮᱞ ᱧᱟᱢ ᱠᱟᱛᱮ ᱠᱚ ᱢᱮᱛᱟ ᱠᱚ ᱠᱟᱱᱟ, "ᱥᱟᱫᱚᱢ ᱧᱟᱢ ᱠᱟᱭ ᱛᱟᱞᱮ ᱯᱮ, ᱵᱟᱝᱠᱷᱟᱱ ᱞᱮ ᱢᱟᱜ ᱜᱚᱡ ᱯᱮᱭᱟ᱾" ᱟᱨ ᱱᱚᱛᱮ ᱢᱟᱱᱰᱤ ᱦᱚᱲ ᱦᱚᱸᱛᱚ ᱵᱟᱝ ᱠᱚ ᱵᱟᱰᱟᱭᱟ ᱡᱮ ᱠᱤᱥᱠᱩ ᱠᱚᱭᱤᱡ ᱥᱟᱫᱚᱢ ᱫᱚ ᱚᱠᱟᱨᱮ ᱢᱮᱱᱟᱭᱟ᱾ ᱚᱱᱟᱛᱮ ᱢᱟᱱᱰᱤ ᱦᱚᱲ ᱠᱚᱫᱚ ᱚᱱᱟ ᱴᱷᱟᱶ ᱠᱷᱚᱱ ᱚᱲᱟᱜ ᱛᱮᱠᱚ ᱧᱤᱨ ᱮᱱᱟ᱾ ᱟᱨ ᱢᱟᱱᱰᱤ ᱦᱚᱲ ᱠᱚᱭᱤᱡ ᱢᱤᱫᱴᱟᱝ ᱡᱟᱶᱟᱭ ᱜᱚᱢᱠᱮ ᱦᱟᱸᱥᱫᱟ ᱦᱚᱲ ᱫᱚ ᱥᱟᱫᱚᱢ ᱯᱟᱸᱡᱟ ᱨᱮᱜᱮᱭ ᱵᱟᱹᱭ ᱞᱮᱱᱟ᱾ ᱟᱫᱚ ᱩᱱᱤ ᱠᱚ ᱧᱮᱞ ᱧᱟᱢ ᱠᱮᱫᱮ ᱠᱷᱟᱱ ᱩᱱᱤ ᱦᱚᱸᱠᱚ ᱢᱮᱛᱟᱭ ᱠᱟᱱᱟ, "ᱥᱟᱫᱚᱢ ᱧᱟᱢ ᱠᱟᱭ ᱛᱟᱞᱮ ᱢᱮ, ᱵᱟᱝᱠᱷᱟᱱ ᱞᱮ ᱢᱟᱜ ᱜᱚᱡ ᱢᱮᱭᱟ᱾" ᱟᱫᱚ ᱥᱟᱫᱚᱢ ᱵᱟᱝ ᱠᱚ ᱧᱟᱢ ᱞᱮᱫᱮ ᱠᱷᱟᱱ ᱩᱱᱤ ᱦᱟᱸᱥᱫᱟ ᱡᱟᱶᱟᱭ ᱦᱚᱲ ᱜᱮᱠᱚ ᱢᱟᱜ ᱜᱚᱡ ᱦᱚᱴᱚ ᱠᱟᱫᱮ ᱛᱮ ᱚᱲᱟᱜ ᱛᱮᱠᱚ ᱨᱩᱣᱟᱹᱲ ᱮᱱᱟ᱾ ᱟᱫᱚ ᱠᱤᱥᱠᱩ ᱦᱟᱹᱲᱤᱡ ᱥᱟᱫᱚᱢᱮ ᱠᱩᱲᱤᱫ ᱟᱠᱟᱱ ᱫᱚ, ᱩᱱᱤ ᱫᱚ ᱟᱫᱚ ᱚᱱᱟ ᱛᱟᱞᱟ ᱦᱚᱨ ᱯᱩᱠᱷᱨᱤ ᱫᱷᱟᱨᱮ ᱨᱮ ᱢᱮᱱᱟᱜ ᱦᱮᱸᱥᱟᱜ ᱫᱟᱨᱮ ᱨᱮ, ᱚᱱᱟ ᱦᱮᱸᱥᱟᱜ ᱫᱚ ᱦᱚᱨᱮ ᱦᱮᱸᱥᱟᱜ ᱠᱚ ᱢᱮᱛᱟᱜ ᱠᱟᱱ ᱛᱟᱦᱮᱸᱫ, ᱚᱱᱟ ᱫᱟᱨᱮ ᱨᱮᱱᱟᱜ ᱜᱮ ᱞᱟᱯᱷᱟᱝ ᱰᱟᱹᱨ ᱨᱮ ᱛᱩᱠᱟᱹᱭ ᱵᱮᱱᱟᱣ ᱟᱠᱟᱫᱟ᱾ ᱟᱫᱚ ᱩᱱᱤ ᱠᱩᱲᱤᱫ ᱫᱚ ᱚᱱᱟ ᱛᱩᱠᱟᱹ ᱥᱟᱡᱟᱣ ᱞᱟᱹᱜᱤᱫ ᱢᱟᱱᱰᱤ ᱦᱚᱲᱟᱜ ᱤᱥᱤ, ᱟᱲᱟᱨ, ᱟᱬᱜᱚᱢ, ᱱᱟᱦᱮᱞ ᱡᱚᱛᱚ ᱢᱟᱜ ᱮ ᱟᱹᱛᱠᱤᱨᱮᱫ ᱛᱟᱠᱚ ᱛᱟᱦᱮᱸᱫ᱾ ᱢᱟᱱᱰᱤ ᱦᱚᱲ ᱫᱚ ᱠᱟᱹᱢᱤ ᱪᱟᱞᱟᱜ ᱞᱟᱹᱜᱤᱫ ᱟᱨᱦᱚᱸ ᱱᱟᱣᱟᱱᱟᱜ ᱠᱚ ᱵᱮᱱᱟᱣᱟᱱ ᱠᱷᱟᱱ ᱩᱱᱤ ᱠᱩᱲᱤᱫ ᱫᱚ ᱟᱨᱦᱚᱸ ᱚᱠᱛᱚ ᱱᱟᱹᱯᱤᱛ ᱮ ᱟᱹᱛᱠᱤᱨ ᱠᱮᱫᱟ᱾ ᱢᱟᱱᱰᱤ ᱦᱚᱲ ᱠᱚᱫᱚ ᱠᱩᱲᱤᱫ ᱟᱜ ᱱᱚᱝᱠᱟᱱ ᱠᱟᱹᱢᱤ ᱧᱮᱞ ᱛᱮᱠᱚ ᱛᱤᱛᱟᱹᱞᱤ ᱪᱟᱵᱟ ᱞᱮᱱᱟ᱾ ᱪᱮᱫ ᱠᱚ ᱪᱤᱠᱟᱹᱭᱟ ᱪᱮᱫ ᱫᱚ ᱵᱟᱝᱟ, ᱴᱷᱤᱠᱟᱹ ᱵᱟᱝ ᱠᱚ ᱫᱟᱲᱮᱭᱟᱜ ᱠᱟᱱ ᱛᱟᱦᱮᱸᱫ᱾ ᱚᱱᱟ ᱚᱠᱛᱚ ᱨᱮ ᱦᱟᱸᱥᱫᱟ ᱠᱚᱭᱤᱡ ᱢᱤᱫ ᱜᱩᱡᱟᱹ ᱧᱩᱛᱩᱢᱟᱱ ᱥᱤᱠᱟᱹᱨᱤᱭᱟᱹᱭ ᱛᱟᱦᱮᱸ ᱠᱟᱱᱟ᱾ ᱢᱮᱫ ᱢᱟᱨᱥᱟᱞ ᱛᱮ ᱱᱟᱥᱮᱱᱟᱜ ᱮ ᱠᱷᱟᱴᱚ ᱧᱚᱜ ᱜᱮ ᱨᱮᱦᱚᱸ ᱥᱚᱨᱮᱥ ᱥᱤᱠᱟᱹᱨᱤᱭᱟᱹ ᱠᱟᱱᱟᱭ᱾ ᱟᱫᱚ ᱩᱱᱤ ᱜᱩᱡᱟᱹ ᱫᱚ ᱢᱟᱱᱰᱤ ᱦᱚᱲ ᱠᱚᱭᱤᱡ ᱜᱮ ᱵᱷᱟᱹᱜᱽᱱᱟᱹᱛ ᱛᱮᱫ ᱮ ᱦᱩᱭᱩᱜᱼᱟ᱾ ᱚᱱᱟᱛᱮ ᱡᱚᱠᱷᱚᱱ ᱢᱟᱱᱰᱤ ᱦᱚᱲ ᱠᱚ ᱩᱱᱤ ᱠᱩᱲᱤᱫ ᱵᱟᱝ ᱠᱚ ᱪᱤᱠᱟᱹ ᱫᱟᱲᱮᱭᱟᱭ ᱠᱟᱱ ᱛᱟᱦᱮᱸᱫ, ᱩᱱᱨᱮ ᱟᱫᱚ ᱟᱠᱚᱭᱤᱡ ᱵᱷᱟᱹᱜᱽᱱᱟᱹᱛ ᱛᱮᱫ ᱜᱩᱡᱟᱹ ᱜᱮᱠᱚ ᱠᱷᱚᱵᱚᱨ ᱟᱫᱮ ᱛᱮ ᱩᱱᱤ ᱠᱩᱲᱤᱫ ᱛᱩᱧᱮ ᱨᱮᱱᱟᱜ ᱠᱚ ᱠᱟᱛᱷᱟ ᱟᱫᱮᱭᱟ᱾ ᱟᱫᱚ ᱩᱱᱤ ᱠᱟᱰᱟ ᱜᱩᱡᱟᱹ ᱫᱚ ᱚᱱᱟ ᱦᱚᱨᱮ ᱦᱮᱸᱥᱟᱜ ᱫᱟᱨᱮ ᱯᱷᱮᱰ ᱨᱮ ᱪᱟᱞᱟᱣ ᱠᱟᱛᱮ ᱩᱱᱤ ᱠᱩᱲᱤᱫ ᱥᱮᱫ ᱮ ᱠᱚᱭᱚᱜ ᱠᱮᱫᱟ᱾ ᱧᱮᱞᱮᱭᱟᱭ, ᱩᱱᱤ ᱠᱩᱲᱤᱫ ᱫᱚ ᱟᱹᱛᱠᱤᱨ ᱟᱠᱟᱫ ᱚᱱᱟ ᱤᱥᱤ, ᱟᱲᱟᱨ, ᱟᱬᱜᱚᱢ, ᱱᱟᱦᱮᱞ ᱡᱚᱛᱚᱢᱟᱜ ᱠᱚ ᱟᱹᱰᱤ ᱡᱩᱛ ᱮ ᱵᱟᱹᱭᱥᱟᱹᱣ ᱟᱠᱟᱣᱱᱟ᱾ ᱟᱨ ᱡᱟᱦᱟᱸ ᱟᱬᱜᱚᱢ ᱪᱮᱛᱟᱱ ᱨᱮᱭ ᱵᱩᱨᱩᱢ ᱟᱠᱟᱱᱟ, ᱚᱱᱟ ᱟᱬᱜᱚᱢ ᱨᱮᱱᱟᱜ ᱥᱩᱞᱟᱹᱠ ᱫᱚ ᱵᱚᱡ ᱧᱩᱨ ᱟᱠᱟᱱᱟ᱾ ᱟᱫᱚ ᱩᱱᱤ ᱥᱤᱠᱟᱹᱨᱤᱭᱟᱹ ᱫᱚ ᱚᱱᱟ ᱟᱬᱜᱚᱢ ᱛᱟᱞᱟ ᱛᱮᱜᱮ ᱥᱟᱨ ᱮ ᱛᱮᱨᱟᱝ ᱠᱮᱫ ᱠᱷᱟᱱ ᱩᱱᱤ ᱠᱩᱲᱤᱫ ᱫᱚ ᱠᱚᱲᱟᱢ ᱨᱮᱭ ᱵᱟᱡᱟᱣ ᱮᱱᱟ᱾ ᱟᱫᱚᱭ ᱵᱟᱡᱟᱣ ᱮᱱ ᱠᱷᱟᱱ ᱚᱱᱟ ᱛᱩᱠᱟᱹ ᱠᱷᱚᱱ ᱪᱷᱚᱴᱯᱚᱴᱟᱣ ᱠᱟᱛᱮ ᱮ ᱧᱩᱨ ᱮᱱᱟ᱾ ᱢᱮᱱ ᱟᱠᱚ ᱵᱟᱝᱢᱟ ᱪᱚᱴ ᱠᱷᱚᱱᱮ ᱧᱩᱨᱮᱱ ᱡᱚᱦᱚᱜ ᱠᱩᱲᱤᱫ ᱟᱜ ᱯᱷᱟᱹᱠᱲᱟᱹᱜ ᱛᱮ ᱪᱮᱛᱟ 12 ᱵᱤᱜᱷᱟᱹ ᱦᱟᱥᱟ ᱜᱮ ᱮᱥᱮᱫ ᱞᱮᱱ ᱛᱟᱦᱮᱸᱫ᱾ ᱟᱫᱚ ᱢᱟᱱᱰᱤ ᱦᱚᱲ ᱠᱚᱫᱚ ᱩᱱᱤ ᱠᱩᱲᱤᱫ ᱮ ᱡᱟᱞᱟᱣ ᱞᱮᱫ ᱠᱚ ᱠᱷᱚᱱ ᱫᱚᱠᱚ ᱫᱩᱜ ᱮᱱᱟ, ᱢᱮᱱᱠᱷᱟᱱ ᱠᱤᱥᱠᱩ ᱦᱚᱲ ᱥᱟᱶ ᱮᱯᱮᱨ ᱦᱮᱸᱰᱮᱡ ᱫᱚ ᱡᱤᱭᱟᱹᱣ ᱨᱮᱜᱮ ᱛᱟᱦᱮᱸᱭᱮᱱ ᱛᱟᱠᱚᱣᱟ᱾ ᱟᱫᱚ ᱚᱱᱟ ᱮᱯᱮᱨ ᱦᱮᱸᱰᱮᱡ ᱜᱮ ᱱᱤᱛ ᱦᱟᱹᱨᱤᱡ ᱵᱷᱮᱜᱟᱨ ᱮ ᱫᱚᱦᱚ ᱟᱠᱟᱫ ᱠᱚᱣᱟ᱾ ᱚᱱᱟᱛᱮ ᱩᱱᱠᱩ ᱯᱟᱹᱨᱤᱥ ᱢᱩᱫᱽ ᱨᱮᱫᱚ ᱵᱟᱯᱞᱟ ᱥᱤᱠᱲᱤ ᱛᱮᱫᱚ ᱵᱟᱝ ᱠᱚ ᱪᱷᱟᱸᱫᱟᱜ ᱜᱮᱭᱟ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ ᱟᱨ ᱥᱟᱱᱛᱟᱲ ᱡᱟᱹᱛᱤ ᱯᱟᱦᱴᱟ ᱠᱷᱚᱱ ᱡᱚᱦᱟᱨ᱾